ᱜᱩᱨᱩ ᱠᱤᱱᱟᱜ ᱡᱟᱸᱜᱟ ᱯᱚᱨᱟᱭᱱᱤ ᱨᱮ ᱜᱚᱰ ᱡᱟᱯᱟᱜ ᱡᱚᱦᱟᱨ ᱮᱢ ᱠᱟᱛᱮ, ᱜᱩᱨᱩ ᱠᱤᱱᱟᱜ ᱫᱟᱲᱮ ᱦᱟᱛᱟᱣ ᱠᱟᱛᱮ ᱜᱮ ᱤᱧᱟᱹᱜ ᱚᱞᱟᱜ ᱚᱱᱚᱬᱦᱮ, ᱚᱱᱚᱬᱦᱮ ᱧᱩᱛᱩᱢ ᱦᱟᱯᱮ ᱛᱷᱤᱨᱚᱜ ᱯᱮ, ᱚᱱᱚᱬᱦᱤᱭᱟᱹ ᱫᱷᱤᱨᱮᱱᱫᱨᱚᱱᱟᱛᱷ ᱢᱩᱨᱢᱩ᱾ 100 ᱥᱮᱨᱢᱟ ᱟᱯᱮᱭᱟᱜ ᱞᱚᱰᱚ ᱢᱮᱫ ᱤᱧ ᱪᱮᱛᱟᱱ ᱰᱷᱟᱝ ᱟᱠᱟᱱ᱾ ᱢᱤᱫ ᱢᱚᱠᱟ ᱟᱞᱟᱝ ᱩᱰᱩᱠ ᱠᱟᱛᱮ ᱤᱧᱟᱹᱜ ᱨᱮᱦᱮᱫ ᱨᱮᱭᱟᱜ ᱢᱟᱭᱟᱝ ᱯᱮ ᱡᱮᱵᱮᱫ ᱟᱠᱟᱫᱟ᱾ ᱦᱚᱲ ᱵᱤᱧ ᱞᱮᱠᱟᱞᱮ ᱛᱟᱦᱮᱱ ᱛᱮ, ᱦᱤᱦᱤᱲᱤ ᱯᱤᱯᱤᱲᱤ, ᱟᱭᱨᱮ ᱠᱟᱭᱨᱮ, ᱪᱟᱹᱭᱜᱟᱲ ᱢᱟᱱᱜᱟᱲ, ᱥᱤᱠᱟᱹᱨ ᱠᱷᱚᱱ ᱴᱩᱸᱰᱤ᱾ ᱦᱟᱯᱮ ᱛᱷᱤᱨᱚᱜ ᱯᱮ᱾ ᱡᱟᱦᱟᱸᱭ ᱦᱚᱲ ᱵᱤᱧ ᱯᱮ ᱧᱮᱞ ᱟᱠᱟᱫᱮ, ᱛᱮᱦᱮᱧ ᱩᱱᱤ ᱟᱭᱟᱝ ᱵᱤᱧ ᱮ ᱵᱮᱱᱟᱣ ᱟᱠᱟᱱᱟ᱾ ᱵᱟᱲᱟᱭᱟᱯᱮ ᱪᱮᱫᱟᱜ? ᱦᱟᱯᱮ ᱛᱷᱤᱨᱚᱜ ᱯᱮ᱾ ᱵᱟᱹᱧ ᱠᱷᱚᱡ ᱟᱠᱟᱱᱟ ᱟᱯᱮᱭᱟᱜ ᱚᱱᱟ ᱩᱥᱩᱞ ᱪᱩᱲᱟᱹ ᱯᱟᱠᱟ ᱫᱟᱞᱟᱱ᱾ ᱵᱟᱹᱧ ᱠᱷᱚᱡ ᱟᱠᱟᱱᱟ ᱜᱩᱲ ᱜᱚᱛᱚᱢ᱾ ᱵᱟᱹᱧ ᱠᱷᱚᱡ ᱟᱠᱟᱱᱟ ᱛᱚᱣᱟ ᱫᱟᱦᱮ, ᱟᱯᱮᱭᱟᱜ ᱥᱟᱢᱟᱱᱚᱢ ᱛᱚᱞ ᱯᱟᱹᱪᱤᱨ᱾ ᱵᱟᱹᱧ ᱠᱷᱚᱡ ᱟᱠᱟᱱᱟ ᱟᱯᱮᱭᱟᱜ ᱢᱩᱫᱤᱨ ᱢᱩᱥᱡᱤᱫ ᱪᱟᱨᱪ᱾ ᱤᱧ ᱫᱩᱧ ᱠᱷᱚᱡ ᱟᱠᱟᱱᱟ, ᱤᱧ ᱫᱩᱧ ᱠᱷᱚᱡ ᱟᱠᱟᱱᱟ ᱤᱧᱟᱹᱜ ᱚᱛᱤᱛ ᱟᱹᱭᱫᱟᱹᱨ᱾ ᱚᱠᱛᱚ ᱥᱮᱴᱮᱨ ᱟᱠᱟᱱᱟ, ᱟᱹᱫ ᱦᱟᱹᱥᱤᱫᱚᱜ ᱠᱟᱱᱟ, ᱟᱫᱚ ᱵᱟᱝ ᱤᱧ ᱵᱟᱛᱟᱣᱟ᱾ ᱥᱚᱫᱚᱨᱟᱹᱧ ᱤᱧᱟᱹᱜ ᱪᱟᱜᱟᱢ ᱪᱟᱜᱟᱢ ᱛᱟᱲᱟᱢ, ᱵᱮᱨᱜᱟᱜ ᱵᱮᱨᱜᱟᱜ ᱠᱚᱭᱚᱜ, ᱵᱮᱱᱮᱢᱮᱫ ᱠᱷᱚᱱ ᱨᱮᱞᱟᱣᱟᱹᱧ ᱟᱨᱟᱜ ᱡᱟᱨᱟᱞ ᱠᱚᱭᱚᱜ, ᱨᱟᱢᱟᱣᱟᱹᱧ ᱥᱮᱸᱫᱽᱨᱟ ᱨᱟᱹᱲ ᱠᱚᱭᱮ ᱛᱤᱨᱟᱜᱼᱟ᱾ ᱮᱛᱚᱢ ᱛᱤ ᱛᱩᱞ ᱨᱮ ᱫᱷᱟᱨ ᱠᱟᱹᱯᱤ, ᱛᱟᱨᱮᱱ ᱨᱮ ᱥᱤᱜᱟᱹᱨ ᱥᱟᱠᱣᱟ, ᱢᱟᱫ ᱥᱟᱠᱟᱢ ᱥᱟᱨ, ᱨᱟᱹᱲ ᱛᱟᱞᱟᱛᱮ ᱞᱟᱦᱟ ᱪᱟᱞᱟᱜ ᱟᱹᱧ ᱤᱧᱟᱹᱜ ᱨᱩᱢᱩᱜ ᱜᱚᱲᱦᱚᱱ ᱦᱚᱲᱢᱚ᱾ ᱧᱮᱞ ᱧᱟᱢᱟᱯᱮ ᱦᱚᱨ ᱫᱷᱟᱨᱮ ᱨᱮ ᱛᱟᱦᱟᱲ ᱵᱤᱦᱟᱹᱲ, ᱢᱟᱫ ᱛᱚᱯᱟᱜ ᱵᱚᱦᱚᱜ ᱜᱩᱰᱨᱟᱹ ᱜᱩᱰᱨᱤ ᱵᱟᱲᱟᱭ, ᱵᱟᱭᱨᱤ ᱵᱮᱭᱟᱨᱤ ᱱᱮᱭᱟᱨᱤ ᱦᱚᱲᱢᱚ ᱮᱢᱟᱱ᱾ ᱢᱟᱭᱟᱢ ᱠᱩᱸᱰᱤ ᱨᱮ ᱦᱮᱰᱮᱡᱚᱜ ᱤᱧᱟᱹᱜ ᱢᱟᱭᱟᱢ, ᱨᱩᱯ ᱨᱮ, ᱨᱚᱥ ᱨᱮ, ᱥᱟᱶᱦᱮᱫ ᱨᱮ ᱦᱮᱰᱮᱡᱚᱜ ᱢᱟᱭᱟᱢ᱾ ᱤᱧᱟᱹᱜ ᱦᱚᱭ ᱟᱲᱟᱝ ᱠᱷᱚᱱ ᱜᱩᱨᱞᱟᱹᱣ ᱚᱰᱚᱠᱚᱜ ᱠᱟᱱ ᱢᱤᱢᱤᱫᱴᱟᱝ ᱥᱟᱦᱮᱫ, ᱟᱯᱮᱭᱟᱜ ᱱᱟᱣᱟ ᱵᱮᱱᱟᱣ ᱟᱹᱨᱤ ᱮᱲᱮᱭᱟᱜ ᱥᱟᱹᱨᱤᱭᱟᱜ ᱤᱧᱮ ᱛᱷᱟᱨ ᱛᱷᱟᱨᱟᱣᱤᱧ᱾ ᱟᱯᱮᱭᱟᱜ ᱚᱱᱟ ᱥᱚᱨᱚᱜ, ᱥᱚᱨᱚᱜ ᱯᱟᱛᱟᱞᱟᱹᱧ᱾ ᱤᱧᱟᱹᱜ ᱦᱨᱤᱫᱚᱭ ᱥᱟᱹᱢᱩᱫ ᱫᱚᱨᱭᱟ ᱠᱷᱚᱱ ᱥᱤᱨᱡᱟᱹᱣ ᱟᱠᱟᱱ ᱵᱷᱟᱱᱰᱳ, ᱟᱯᱮᱭᱟᱜ ᱨᱮᱦᱮᱫ ᱩᱞᱟᱹᱴ ᱠᱟᱪᱷᱟᱲᱟ᱾ ᱫᱤᱞᱞᱤ ᱨᱮᱭᱟᱜ ᱫᱟᱞᱟᱱ ᱨᱮ ᱞᱚ ᱥᱮᱸᱜᱮᱞ ᱞᱮᱠᱟ, ᱞᱚᱜ ᱥᱮᱸᱜᱮᱞ ᱞᱮᱠᱟ ᱟᱯᱮᱭᱟᱜ ᱚᱱᱟ ᱨᱮᱭᱟᱨᱤ ᱱᱮᱭᱟᱨᱤ ᱞᱚ ᱛᱮᱨᱮᱡᱟᱹᱧ᱾ ᱢᱟᱥᱮ ᱞᱟᱲᱟᱜ ᱯᱮ, ᱫᱤᱥᱩᱣᱟᱹ ᱠᱚ, ᱰᱤᱲᱫᱟᱹᱲ ᱠᱚ ᱟᱵᱚᱣᱟᱜ ᱟᱹᱭᱫᱟᱹᱨ ᱨᱮᱱ ᱱᱟᱣᱟ ᱵᱮᱲᱟ ᱩᱱᱤ ᱫᱚ ᱥᱟᱢᱟᱝ ᱱᱟᱠᱷᱟ ᱨᱮ ᱵᱤᱨᱤᱞ ᱵᱤᱨᱤᱞ ᱨᱟᱠᱟᱵ ᱦᱤᱡᱩᱜ ᱠᱟᱱ᱾ ᱵᱮᱲᱟ ᱨᱟᱠᱟᱵ ᱥᱟᱦᱟᱣ ᱟᱠᱚ ᱛᱚ? ᱡᱚᱦᱟᱨ᱾